ᱦᱟᱯᱮ ᱫᱟᱜ ᱞᱮ ᱫᱩᱞ ᱟᱠᱟᱜᱼᱟ, ᱦᱟᱺᱰᱤ ᱠᱚᱜᱮ ᱧᱩ ᱛᱚᱨᱟᱭ ᱢᱮ᱾ ᱟᱪᱪᱷᱟ᱾ ᱛᱮᱦᱮᱧ ᱯᱟᱨᱟᱵᱽ ᱞᱮᱠᱟᱱ ᱫᱤᱱ ᱨᱮ᱾ ᱪᱮ ᱪᱮᱫ ᱮᱢ ᱢᱮᱱᱮᱫᱼᱟ? ᱵᱟᱝ, ᱦᱟᱺᱰᱤ ᱧᱩ ᱫᱚᱧ ᱵᱟᱹᱜᱤ ᱠᱮᱜᱼᱟ ᱱᱮᱛᱟᱨ ᱫᱚ᱾ ᱟᱫᱚ ᱪᱮᱫ ᱮᱢ ᱧᱩᱭᱮᱫᱼᱟ? ᱱᱮᱛᱟᱨ ᱫᱚ ᱵᱨᱟᱱᱰ ᱫᱷᱟᱨᱟ᱾ ᱪᱮᱫ? ᱨᱚᱢ ᱠᱚ᱾ ᱟᱪᱪᱷᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱥᱟᱹᱜᱩᱱ ᱥᱚᱨᱦᱟᱭ ᱯᱟᱨᱟᱵᱽ ᱛᱮᱥᱟᱨ ᱢᱟᱦᱟ ᱫᱤᱱ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫ ᱛᱟᱵᱚᱱ᱾ ᱮᱛᱚᱦᱚᱵ ᱫᱤᱱ ᱜᱚᱰ ᱵᱚᱸᱜᱟ ᱦᱤᱞᱳᱜ ᱠᱚᱢᱟ ᱤᱧ ᱢᱟ ᱵᱟᱹᱧ ᱥᱚᱢᱚᱭᱚᱜ ᱠᱟᱱ, ᱮᱱᱛᱮᱱ ᱚᱲᱟᱜ ᱠᱚᱨᱮᱱᱟᱜ ᱠᱟᱹᱢᱤ ᱵᱟᱲᱟ ᱟᱨ ᱱᱟᱥᱮᱱᱟᱜ ᱦᱚᱲᱢᱚ ᱠᱚ ᱰᱮᱢᱮᱡᱽ ᱜᱚᱫ ᱞᱮᱱᱟᱹᱧ ᱛᱟᱵᱚᱱ ᱴᱟᱴᱠᱟ ᱜᱮ᱾ ᱵᱟᱠᱷᱟᱱ ᱟᱯᱮ ᱢᱮᱱᱟ ᱩᱱᱟᱹᱜ ᱠᱮᱴᱮᱡ ᱢᱮᱴᱮᱡ ᱦᱚᱲ ᱫᱤᱱ ᱜᱮ ᱪᱮᱫ ᱠᱚ ᱰᱮᱢᱮᱡᱚᱜᱼᱟ᱾ ᱥᱟᱹᱨᱤ ᱠᱟᱛᱷᱟᱧ ᱞᱟᱹᱭ ᱟᱯᱮ ᱠᱟᱱᱟ, ᱤᱧᱟᱹᱜ ᱦᱚᱲᱢᱚ ᱜᱮ ᱚᱱᱠᱟ ᱰᱮᱢᱮᱡᱚᱜᱼᱟ ᱪᱮ ᱪᱮᱫ ᱞᱮᱠᱟ ᱤᱧ ᱵᱟᱹᱧ ᱴᱷᱤᱠᱟᱹ ᱫᱟᱲᱮᱭᱟᱜᱼᱟ ᱛᱟᱵᱚᱱ᱾ ᱟᱫᱚ ᱛᱮᱦᱮᱧ ᱢᱟ ᱱᱟᱦᱟᱜ ᱟᱹᱰᱤ ᱜᱷᱟᱢᱟᱜᱷᱩᱲ ᱫᱤᱱ ᱠᱟᱱᱟ, ᱪᱮᱫ ᱞᱮᱠᱟ ᱜᱷᱟᱢᱟᱜᱷᱩᱲ ᱦᱩᱭᱩᱜ ᱠᱟᱱᱟ ᱪᱮ ᱵᱟᱝ ᱚᱱᱟ ᱫᱚ ᱫᱷᱤᱱᱟᱹᱝ ᱩᱛᱟᱹᱨ ᱵᱟᱲᱟᱭᱚᱜᱼᱟ᱾ ᱟᱨ ᱟᱯᱮ ᱥᱮᱫ ᱠᱷᱚᱱᱟᱜ ᱥᱚᱨᱦᱟᱭ ᱯᱟᱨᱟᱵᱽ ᱛᱤᱥ ᱠᱚᱯᱮ ᱢᱟᱱᱟᱣᱮᱫᱼᱟ, ᱪᱮᱫ ᱞᱮᱠᱟ ᱯᱮ ᱢᱟᱱᱟᱣᱮᱫᱼᱟ, ᱱᱤᱭᱟᱹ ᱛᱮᱜᱮ ᱱᱟᱦᱟᱜ ᱠᱚᱢᱮᱱᱴ ᱢᱟᱫᱽᱫᱷᱚᱢ ᱛᱮ ᱞᱟᱹᱭ ᱯᱮ ᱛᱟᱵᱚᱱ᱾ ᱟᱫᱚ ᱛᱮᱦᱮᱧ ᱢᱟ ᱱᱟᱦᱟᱜ ᱟᱞᱮ ᱢᱟ ᱢᱩᱪᱟᱹᱫ, ᱢᱟᱱᱮ ᱛᱮᱥᱟᱨ ᱢᱟᱦᱟ ᱫᱤᱱ ᱠᱟᱱᱟ ᱛᱮᱦᱮᱧ, ᱟᱨ ᱜᱟᱯᱟ ᱫᱚ ᱱᱟᱦᱟᱜ ᱡᱟᱡᱽᱞᱮᱭᱟ ᱱᱟᱦᱟᱜ ᱞᱮ᱾ ᱟᱫᱚ ᱛᱮᱦᱮᱧ ᱫᱷᱤᱱᱟᱹᱝ ᱵᱮᱲᱟ ᱜᱮ ᱱᱟᱦᱟᱜ ᱪᱮᱫ ᱞᱮᱠᱟ ᱰᱟᱹᱝᱨᱤ ᱠᱚᱞᱮ ᱠᱷᱩᱱᱴᱟᱹᱣᱮᱫ ᱠᱚᱣᱟ ᱪᱮ ᱱᱟᱦᱟᱜ ᱵᱟᱝ, ᱚᱱᱟ ᱢᱟ ᱥᱟᱹᱜᱩᱱ ᱧᱮᱞ ᱠᱟᱛᱮᱫ ᱠᱚ ᱠᱷᱩᱱᱴᱟᱹᱣ ᱠᱚᱣᱟ᱾ ᱟᱫᱚ ᱤᱧ ᱢᱟ ᱛᱟᱵᱚᱱ ᱚᱲᱟᱜ ᱨᱮᱜᱮ ᱵᱟᱹᱧ ᱛᱟᱦᱮᱸ ᱠᱟᱱᱟ, ᱛᱮᱦᱮᱧ ᱥᱮᱛᱟᱜ ᱠᱷᱚᱱᱟᱜ ᱢᱟ ᱜᱚᱰᱟ ᱥᱮᱫ ᱤᱧ ᱥᱮᱱ ᱞᱮᱱᱟ, ᱱᱤᱛᱚᱜ ᱩᱛᱟᱹᱨ ᱤᱧ ᱦᱤᱡᱩᱜ ᱠᱟᱱᱟ, ᱴᱟᱭᱤᱢ 10 ᱵᱟᱡᱮ ᱥᱟᱰᱮ ᱠᱟᱱᱟ᱾ ᱟᱫᱚ ᱵᱟᱹᱧ ᱵᱟᱲᱟᱭ ᱜᱚᱫ ᱟᱠᱟᱫ ᱪᱮᱫ ᱞᱮᱠᱟ ᱛᱮᱦᱮᱧ ᱥᱟᱹᱜᱩᱱ ᱦᱩᱭ ᱟᱠᱟᱱᱟ ᱪᱮ ᱵᱟᱝ, ᱟᱫᱚ ᱵᱟᱲᱟᱭᱚᱜᱼᱟ ᱱᱟᱦᱟᱜ᱾ ᱟᱫᱚ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ᱾ ᱟᱨ ᱚᱲᱟᱜ ᱨᱮᱫᱚ ᱚᱠᱚᱭ ᱦᱚᱸ ᱵᱟᱹᱪᱩᱜ ᱠᱚᱣᱟ, ᱟᱨ ᱤᱧ ᱵᱟᱵᱟ ᱜᱟᱹᱭ ᱫᱟᱬᱟ ᱛᱮ ᱯᱩᱨᱟᱹ ᱰᱮᱢᱮᱡᱽ ᱜᱚᱫ ᱟᱠᱟᱱᱟ ᱛᱟᱵᱚᱱ, ᱡᱟᱹᱯᱤᱫ ᱧᱚᱜ ᱠᱟᱜᱼᱟᱭ, ᱢᱩᱫᱷᱤᱭᱟᱹ ᱠᱟᱱᱟᱭ ᱧᱤᱫᱟᱹ᱾ ᱟᱨ ᱤᱧ ᱟᱭᱳ ᱫᱚ ᱵᱟᱹᱫᱽ ᱥᱮᱫ ᱮ ᱥᱮᱱ ᱟᱠᱟᱱᱟ ᱰᱟᱹᱝᱨᱤ ᱜᱩᱯᱤ ᱯᱟᱞᱮᱫ᱾ ᱟᱨ ᱰᱟᱹᱝᱨᱤ ᱦᱚᱸ ᱟᱹᱥᱩᱞ ᱟᱠᱟᱫ ᱠᱚᱣᱟᱞᱮ, ᱩᱱᱠᱩ ᱦᱚᱸ ᱵᱟᱢ ᱜᱩᱯᱤ ᱠᱚ ᱠᱷᱟᱱ ᱢᱟ ᱵᱟᱭ ᱜᱟᱱᱚᱜᱼᱟ᱾ ᱟᱨ ᱚᱲᱟᱜ ᱨᱮᱫᱚ ᱤᱧ ᱮᱠᱞᱟ ᱜᱮ ᱱᱤᱛᱚᱜ ᱫᱟᱠᱟ ᱨᱮᱸᱜᱮᱡ ᱠᱟᱱᱟ, ᱠᱷᱟᱱ ᱠᱷᱟᱱ ᱱᱤᱡᱮ ᱜᱮ ᱱᱟᱦᱟᱜ ᱫᱟᱠᱟ ᱞᱩ ᱦᱩᱭᱩᱜᱼᱟ ᱛᱟᱵᱚᱱ᱾ ᱰᱟᱺᱜᱩᱣᱟᱹ ᱠᱚᱲᱟ ᱦᱚᱲ ᱵᱟᱹᱦᱩ ᱠᱚᱦᱚᱸ ᱵᱟᱹᱧ ᱟᱹᱜᱩ ᱟᱠᱟᱫ ᱠᱚᱣᱟ, ᱱᱤᱡᱮ ᱛᱮᱜᱮ ᱫᱟᱠᱟ ᱞᱩ ᱦᱩᱭᱩᱜᱼᱟ ᱱᱤᱛᱚᱜ᱾ ᱟᱨ ᱢᱤᱫᱴᱟᱝ ᱠᱟᱛᱷᱟ ᱛᱟᱵᱚᱱ, ᱡᱟᱦᱟᱸ ᱢᱟᱲᱟᱝ ᱵᱷᱤᱰᱤᱭᱳ ᱨᱤᱧ ᱞᱟᱹᱭᱮᱫ ᱯᱮ ᱛᱟᱦᱮᱸᱫ, ᱡᱤᱞᱤᱧ ᱜᱚᱰᱟ ᱨᱮᱱᱟᱜ ᱟᱞᱮᱭᱟᱜ ᱪᱮᱫ ᱞᱮᱠᱟᱭᱮᱱᱟ, ᱥᱮᱢᱤ ᱯᱷᱟᱭᱱᱮᱞ ᱢᱟᱞᱮ ᱨᱟᱠᱟᱵ ᱟᱠᱟᱱᱟ᱾ ᱟᱫᱚ ᱚᱸᱰᱮᱱᱟᱜ ᱴᱩᱨᱱᱟᱢᱮᱱᱴ ᱢᱟ ᱱᱟᱦᱟᱜ ᱯᱮ ᱵᱟᱲᱟᱭ ᱠᱮᱫ ᱜᱮᱭᱟ ᱯᱟᱞᱮᱫ, ᱟᱞᱮ ᱥᱮᱢᱤ ᱯᱷᱟᱭᱱᱮᱞ ᱞᱮ ᱠᱚᱴᱟᱭᱮᱱᱟ ᱯᱞᱟᱴᱤᱠ ᱛᱮ᱾ ᱟᱨ ᱞᱟᱠ ᱜᱮ ᱪᱮ ᱵᱷᱟᱜᱽᱭᱚ ᱜᱮ ᱥᱟᱛ ᱵᱟᱭ ᱮᱢᱟ ᱞᱮ ᱠᱟᱱᱟ, ᱠᱟᱹᱴᱤᱡ ᱠᱚᱱᱴᱤᱱᱤᱭᱩ ᱫᱷᱟᱨᱟ ᱦᱮᱨᱟ ᱧᱚᱜ ᱦᱩᱭ ᱟᱠᱟᱱᱟ ᱪᱟᱨ ᱴᱷᱮᱱ ᱱᱟᱦᱟᱜ᱾ ᱟᱨ ᱧᱮᱞᱟᱵᱚ ᱟᱨᱦᱚᱸ ᱟᱜᱟᱢᱤ ᱢᱮᱪ ᱠᱚ ᱪᱮᱫ ᱞᱮᱠᱟᱜ ᱠᱟᱱᱟ᱾ ᱟᱫᱚ 70,000 ᱯᱨᱟᱭᱤᱡᱽ ᱜᱮ ᱱᱟᱦᱟᱜ ᱞᱮ ᱧᱟᱢ ᱠᱮᱜᱼᱟ, ᱯᱞᱟᱥ ᱠᱟᱹᱥᱤ ᱠᱚ, ᱡᱟᱹᱨᱥᱤ ᱠᱚ, ᱤᱱᱟᱹ ᱧᱟᱢ ᱠᱟᱛᱮᱫ ᱜᱮᱞᱮ ᱥᱚᱱᱛᱩᱥᱴᱚᱭᱮᱱᱟ ᱡᱤᱞᱤᱧ ᱜᱚᱰᱟ ᱨᱮᱱᱟᱜ ᱫᱚ᱾ ᱟᱫᱚ ᱚᱸᱰᱮᱱᱟᱜ ᱟᱯ ᱴᱩ ᱰᱮᱴ ᱵᱟᱹᱧ ᱞᱟᱹᱭ ᱟᱠᱟᱫ ᱯᱮᱭᱟ, ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱟᱹᱰᱤ ᱫᱤᱱ ᱯᱚᱨᱮᱧ ᱞᱟᱹᱭ ᱟᱯᱮ ᱠᱟᱱᱟ ᱛᱟᱵᱚᱱ᱾ ᱦᱮᱸ ᱵᱟ? ᱟᱨ ᱪᱮᱫ ᱞᱮᱠᱟ, ᱯᱩᱨᱟᱹᱢ ᱰᱮᱢᱮᱡᱽ ᱩᱛᱟᱹᱨ ᱮᱱᱟ ᱪᱮ ᱪᱮᱫ? ᱦᱳᱭ, ᱰᱮᱢᱮᱡᱽ ᱫᱚ ᱜᱟᱹᱭ ᱫᱟᱬᱟ ᱛᱮ ᱠᱟᱹᱴᱤᱡ ᱞᱟᱸᱜᱟ ᱧᱚᱜ ᱠᱟᱱᱟ, ᱟᱫᱚᱧ ᱡᱤᱨᱟᱹᱣ ᱧᱚᱜ ᱠᱟᱱᱟ ᱱᱚᱰᱮ᱾ ᱟᱪᱪᱷᱟ, ᱟᱨ ᱫᱟᱠᱟ ᱠᱚᱢ ᱡᱚᱢ ᱠᱮᱜᱼᱟ ᱪᱮ ᱵᱟᱝ? ᱫᱟᱠᱟ ᱠᱚ ᱡᱚᱢ ᱵᱟᱲᱟ ᱠᱟᱛᱮᱫ ᱜᱤᱛᱤᱡ ᱠᱚᱜ ᱢᱮ᱾ ᱦᱳᱭ, ᱡᱚᱢ ᱦᱩᱭ ᱠᱟᱹᱴᱤᱡ ᱟᱨᱟᱢ ᱧᱚᱜ ᱢᱮ ᱛᱚᱵᱮ᱾ ᱟᱨ ᱪᱮᱫ ᱞᱮᱠᱟ ᱰᱟᱹᱝᱨᱤ ᱫᱚ ᱛᱮᱦᱮᱧ ᱫᱚ ᱠᱷᱩᱱᱴᱟᱹᱣᱮᱫ ᱠᱚᱣᱟ ᱪᱮ ᱵᱟᱝ? ᱠᱷᱩᱱᱴᱟᱹᱣ ᱠᱚᱣᱟ ᱵᱚᱱ᱾ ᱫᱷᱤᱱᱟᱹᱝ ᱩᱛᱟᱹᱨ ᱞᱮᱱ ᱜᱮ ᱵᱟᱪᱷᱮ᱾ ᱦᱳᱭ᱾ ᱥᱚᱢᱚᱭ ᱜᱮ ᱱᱟᱦᱟᱜ ᱞᱟᱹᱭᱟ᱾ ᱟᱨ ᱛᱟᱵᱚᱱ ᱱᱚᱜᱼᱚ ᱱᱚᱝᱠᱟ ᱚᱲᱟᱜ ᱠᱩᱞᱦᱤ ᱯᱟᱥᱴᱟ ᱥᱮᱫ ᱠᱷᱚᱱᱟᱜ ᱫᱚ ᱥᱚᱨᱦᱟᱭ ᱵᱟᱠᱷᱨᱟ ᱥᱤᱢᱯᱩᱞ ᱫᱷᱟᱨᱟ ᱜᱮᱞᱮ ᱯᱚᱛᱟᱣ ᱟᱠᱟᱜᱼᱟ᱾ ᱟᱨ ᱢᱟᱲᱟᱝ ᱵᱷᱤᱰᱤᱭᱳ ᱨᱮ ᱠᱤᱪᱷᱩᱧ ᱞᱟᱹᱭᱮᱫ ᱯᱮ ᱛᱟᱦᱮᱸᱫ, ᱩᱱ ᱡᱚᱠᱷᱟᱜ ᱫᱚ ᱯᱚᱛᱟᱣ ᱢᱟᱱᱮ ᱪᱷᱩᱴᱟᱹᱣ ᱠᱟᱱᱟ ᱠᱤᱱ ᱟᱭᱳ ᱛᱟᱹᱠᱤᱱ᱾ ᱟᱫᱚ ᱱᱚᱜᱼᱚ ᱱᱚᱝᱠᱟ ᱥᱤᱢᱯᱩᱞ ᱫᱷᱟᱨᱟ ᱜᱮ, ᱩᱱᱟᱹᱜ ᱵᱟᱦᱟ ᱠᱚᱫᱚ ᱵᱟᱞᱮ ᱵᱮᱱᱟᱣ ᱟᱠᱟᱜᱼᱟ ᱟᱞᱮ ᱚᱲᱟᱜ ᱫᱚ᱾ ᱛᱮᱦᱮᱧ ᱫᱚ ᱱᱟᱜ ᱛᱟᱵᱚᱱ ᱵᱩᱫᱷᱵᱟᱨ ᱠᱟᱱᱟ, ᱵᱩᱫᱷᱵᱟᱨ ᱫᱤᱱ᱾ ᱟᱨ ᱛᱮᱦᱮᱧ ᱫᱚ ᱱᱟᱜ ᱦᱟᱯᱛᱟ ᱫᱤᱱ ᱦᱚᱸ ᱦᱟᱯᱛᱟ ᱫᱤᱱ ᱠᱟᱱᱟ, ᱟᱞᱮ ᱥᱮᱫ ᱫᱚ ᱱᱟᱜ ᱛᱮᱦᱮᱧ ᱫᱚ ᱦᱟᱯᱛᱟ ᱢᱮᱱᱛᱮ ᱠᱚ ᱢᱟᱱᱟᱣᱟ ᱛᱟᱵᱚᱱ᱾ ᱟᱫᱚ ᱛᱮᱦᱮᱧ ᱟᱹᱰᱤ ᱥᱟᱹᱨᱫᱤ ᱜᱷᱟᱢᱟᱜᱷᱩᱲ ᱞᱮᱠᱟᱱ ᱫᱤᱱ ᱨᱮᱜᱮ ᱥᱚᱨᱦᱟᱭ ᱯᱟᱨᱟᱵᱽ, ᱛᱮᱥᱟᱨ ᱢᱟᱦᱟ ᱥᱚᱨᱦᱟᱭ ᱯᱟᱨᱟᱵᱽ ᱫᱤᱱ ᱦᱟᱸᱜ ᱯᱟᱲᱟᱣ ᱠᱟᱱᱟ᱾ ᱟᱫᱚ ᱫᱷᱤᱱᱟᱹᱝ ᱩᱛᱟᱹᱨ ᱞᱮᱱ ᱜᱮ ᱱᱟᱜ ᱪᱮᱫ ᱞᱮᱠᱟ ᱜᱷᱟᱢᱟᱜᱷᱩᱲ ᱦᱩᱭᱩᱜ ᱠᱟᱱᱟ ᱪᱮ ᱵᱟᱝ, ᱫᱷᱤᱱᱟᱹᱝ ᱩᱛᱟᱹᱨ ᱞᱮᱱ ᱜᱮ ᱱᱟᱜ ᱰᱟᱹᱝᱨᱤ ᱠᱚ ᱪᱮᱫ ᱞᱮᱠᱟ ᱞᱮ ᱠᱷᱩᱱᱴᱟᱹᱣ ᱫᱟᱲᱮᱭᱟᱠᱚ ᱠᱟᱱᱟ ᱪᱮ ᱵᱟᱝᱟ, ᱚᱱᱟ ᱫᱚ ᱱᱟᱜ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ ᱤᱧ ᱵᱟᱰᱟᱭ ᱦᱚᱪᱚ ᱫᱟᱲᱮᱭᱟᱯᱮᱭᱟ᱾ ᱟᱨ ᱫᱟᱠᱟ ᱠᱚ ᱵᱟᱹᱧ ᱡᱚᱢ ᱟᱠᱟᱫ ᱛᱮ ᱱᱚᱜᱼᱚ ᱱᱚᱝᱠᱟ ᱨᱚᱲ ᱦᱚᱸᱧ ᱛᱷᱟᱫ ᱛᱷᱚᱫᱚᱜ ᱠᱟᱱᱟ ᱛᱟᱵᱚᱱ, ᱟᱹᱰᱤ ᱢᱩᱥᱠᱤᱞ᱾ ᱟᱫᱚ ᱴᱟᱭᱤᱢ ᱦᱚᱸ 10 ᱵᱟᱡᱮ ᱠᱷᱚᱱᱟᱜ ᱯᱟᱨᱚᱢ ᱮᱱᱟ ᱛᱟᱵᱚᱱ, ᱫᱟᱠᱟ ᱢᱟ ᱯᱩᱨᱟᱹ ᱠᱷᱟᱭ ᱠᱷᱟᱭ ᱨᱮᱸᱜᱮᱡ ᱠᱟᱱᱟ, ᱚᱲᱟᱜ ᱨᱮᱢᱟ ᱚᱠᱚᱭ ᱦᱚᱸ ᱵᱟᱹᱪᱩᱜ ᱠᱚᱣᱟ, ᱫᱟᱠᱟ ᱞᱩ ᱵᱟᱞᱟ ᱦᱚᱲ ᱢᱟ, ᱟᱫᱚ ᱱᱤᱡᱮ ᱛᱮᱜᱮ ᱞᱩ ᱠᱟᱛᱮᱫ ᱡᱚᱢ ᱦᱩᱭᱩᱜᱼᱟ ᱛᱟᱵᱚᱱ ᱱᱤᱛᱚᱜ ᱫᱚ᱾ ᱟᱨ ᱱᱚᱜᱼᱚᱭ ᱱᱚᱝᱠᱟ ᱛᱟᱵᱚᱱ ᱱᱤᱡᱮ ᱛᱮᱜᱮ ᱫᱟᱠᱟ ᱞᱩ ᱦᱩᱭᱱᱟ᱾ ᱱᱚᱣᱟ ᱫᱚ ᱞᱚᱞᱚ ᱢᱟᱹᱰᱤ ᱫᱟᱠᱟ, ᱱᱚᱣᱟ ᱫᱚ ᱟᱹᱞᱩ ᱪᱷᱳᱞᱟ, ᱟᱨ ᱱᱚᱣᱟ ᱫᱚ ᱢᱩᱞᱟᱹ ᱟᱲᱟᱜ ᱟᱨ ᱵᱤᱞᱟᱹᱛᱤ ᱩᱛᱩ ᱠᱟᱱᱟ ᱛᱟᱵᱚᱱ᱾ ᱟᱨ ᱦᱚᱞᱟᱱᱟᱜ ᱡᱤᱞ ᱩᱛᱩ ᱫᱚᱞᱮ ᱡᱚᱢ ᱪᱟᱵᱟ ᱟᱠᱟᱫ, ᱫᱤᱱᱟᱹᱢ ᱟᱨᱦᱚᱸ ᱡᱤᱞ ᱟᱹᱜᱩ ᱵᱟᱹᱠᱤ ᱢᱮᱱᱟᱜᱼᱟ᱾ ᱚᱲᱟᱜ ᱨᱮᱢᱟ ᱡᱚᱛᱚ ᱥᱤᱢ ᱢᱟ ᱨᱚᱜᱟ ᱛᱮᱠᱚ ᱜᱚᱡ ᱪᱟᱵᱟᱭᱮᱱᱟ ᱛᱟᱵᱚᱱ, ᱠᱤᱨᱤᱧ ᱠᱟᱛᱮᱫ ᱜᱮ ᱡᱤᱞ ᱩᱛᱩ ᱠᱚᱫᱚ ᱯᱟᱨᱟᱵᱽ ᱠᱚᱫᱚᱞᱮ ᱢᱟᱱᱟᱣᱮᱫᱼᱟ ᱟᱞᱮ ᱫᱚ᱾ ᱪᱮᱫ ᱞᱮᱠᱟ ᱯᱟᱴᱤ? ᱫᱟᱠᱟ ᱢᱤᱫ ᱞᱟᱹᱰᱩ ᱜᱟᱱᱤᱧ ᱮᱢᱟᱢᱟ ᱪᱮ? ᱦᱮᱸ? ᱞᱟᱡ ᱢᱟᱛᱟᱢ ᱡᱚᱢ ᱯᱷᱩᱞᱟᱹᱣ ᱠᱟᱱᱟ, ᱮᱱᱦᱚᱸ ᱢᱤᱭᱟᱹ ᱢᱤᱭᱟᱹᱜ ᱠᱟᱱᱟ᱾ ᱜᱩᱱᱤ, ᱜᱩᱱᱤ, ᱜᱩᱱᱤ᱾ ᱦᱤᱡᱩᱜ ᱢᱮ, ᱦᱤᱡᱩᱜ ᱢᱮ, ᱫᱟᱠᱟᱧ ᱮᱢᱟᱢᱟ ᱢᱤᱫ ᱞᱟᱹᱰᱩ᱾ ᱡᱤᱞ ᱠᱚᱫᱚ ᱵᱟᱹᱪᱩᱜ ᱱᱟᱦᱟᱜ, ᱦᱳᱭ ᱪᱮ? ᱵᱮᱥ ᱴᱷᱤᱠ ᱡᱚᱢ ᱢᱮ᱾ ᱦᱟᱱᱮ, ᱠᱟᱸᱜᱟᱞ ᱯᱩᱥᱤ ᱦᱚᱸ ᱦᱚᱞᱟᱱᱟᱜ ᱡᱤᱞ ᱡᱚᱢ ᱛᱮ ᱵᱤᱭᱮ ᱠᱟᱱᱟ, ᱵᱟᱭ ᱡᱚᱡᱚᱢ ᱠᱟᱱᱟ᱾ A few moments later. ᱮᱱᱟᱝ ᱫᱟᱠᱟ ᱠᱚ ᱡᱚᱢ ᱵᱟᱲᱟ ᱠᱟᱛᱮᱫ ᱟᱹᱰᱤ ᱵᱟᱨᱟᱫ ᱤᱧ ᱡᱟᱹᱯᱤᱫ ᱞᱮᱫᱼᱟ ᱛᱟᱵᱚᱱ, ᱱᱤᱛᱚᱜ ᱩᱛᱟᱹᱨᱤᱧ ᱵᱮᱨᱮᱫ ᱠᱟᱱᱟ᱾ ᱟᱨ ᱛᱮᱦᱮᱧ ᱫᱚ ᱟᱹᱰᱤ ᱞᱟᱸᱜᱟ ᱫᱷᱟᱨᱟᱧ ᱵᱩᱡᱷᱟᱹᱣ ᱧᱚᱜ ᱠᱮᱫᱟ ᱛᱟᱵᱚᱱ, ᱪᱮᱫ ᱞᱮᱠᱟᱛᱮ ᱪᱚᱝ ᱤᱧ ᱦᱚᱸ᱾ ᱟᱨ ᱵᱮᱲᱟ ᱠᱚᱦᱚᱸ ᱱᱮᱛᱟᱨᱟᱜ ᱫᱤᱱ ᱢᱟ ᱟᱹᱰᱤ ᱞᱚᱜᱚᱱᱮ ᱯᱚᱞᱚᱢ ᱦᱟᱹᱥᱩᱨ ᱜᱚᱫᱚᱜ ᱠᱟᱱ ᱫᱚᱭ ᱛᱟᱵᱚᱱ᱾ ᱱᱤᱛᱚᱜ 4 ᱵᱟᱡᱮ ᱱᱟᱦᱟᱜ ᱥᱟᱰᱮ ᱠᱟᱱᱟ᱾ ᱟᱨ ᱱᱚᱣᱟ ᱫᱷᱟᱣᱟ ᱫᱚ ᱱᱟᱦᱟᱜ ᱤᱧ ᱵᱟᱵᱟᱭ ᱤᱨ ᱟᱠᱟᱫᱼᱟ ᱛᱟᱵᱚᱱ, ᱤᱨ ᱟᱹᱜᱩ ᱠᱮᱜᱼᱟᱭ᱾ ᱟᱨ ᱥᱮᱫᱟᱭ ᱥᱮᱫᱟᱭ ᱫᱚ ᱛᱟᱦᱮᱸᱫ ᱱᱚᱣᱟ ᱫᱷᱟᱣᱟ ᱠᱚ ᱤᱨ ᱠᱟᱛᱮᱫ ᱫᱚ ᱡᱟᱶᱟᱭ ᱠᱚᱜᱮ ᱠᱚ ᱯᱮᱴᱮᱨᱟ ᱛᱟᱦᱮᱸᱫ ᱱᱚᱣᱟ ᱫᱷᱟᱣᱟ ᱫᱚ᱾ ᱟᱫᱚ ᱱᱮᱛᱟᱨ ᱟᱨ ᱥᱮᱫᱟᱭ ᱯᱚᱨᱚᱢᱯᱚᱨᱟ ᱢᱟ ᱟᱹᱰᱤ ᱚᱨᱚᱜ ᱛᱚᱯᱷᱟᱛ ᱫᱚ ᱛᱟᱵᱚᱱ᱾ ᱟᱫᱚ ᱤᱧ ᱵᱟᱵᱟ ᱜᱮ ᱱᱟᱦᱟᱜ ᱱᱚᱣᱟ ᱰᱟᱹᱝᱨᱤ ᱟᱹᱜᱩᱭ ᱥᱮᱱ ᱟᱠᱟᱱᱟ, ᱟᱨ ᱦᱮᱡ ᱠᱟᱛᱮᱫ ᱱᱟᱦᱟᱜ ᱫᱷᱟᱣᱟ ᱠᱚ ᱱᱟᱦᱟᱜ ᱯᱮᱴᱮᱨ ᱠᱟᱛᱮᱫ ᱱᱟᱦᱟᱜ ᱰᱟᱹᱝᱨᱤ ᱟᱨᱟᱣ ᱦᱩᱭᱩᱜᱼᱟ ᱱᱟᱦᱟᱜ᱾ ᱟᱨ ᱤᱧ ᱢᱟ ᱛᱟᱵᱚᱱ ᱯᱮᱴᱮᱨ ᱦᱚᱸ ᱵᱟᱹᱧ ᱵᱟᱰᱟᱭ ᱫᱚ ᱪᱮᱫ ᱦᱩᱭᱩᱜᱼᱟ ᱱᱟᱦᱟᱜ, ᱤᱧ ᱦᱚᱸ ᱵᱟᱹᱭ ᱵᱟᱹᱭ ᱛᱮ, ᱪᱮᱫᱟᱜ ᱥᱮ ᱟᱜᱟᱢᱤ ᱫᱤᱱ ᱢᱟ ᱱᱟᱦᱟᱜ ᱤᱧ ᱜᱮ ᱱᱟᱦᱟᱜ ᱯᱮᱴᱮᱨ ᱦᱩᱭᱟᱹᱧᱟ᱾ ᱟᱨ ᱟᱹᱰᱤ ᱫᱤᱱ ᱯᱚᱨᱮ ᱵᱚᱠᱚᱧ ᱦᱚᱸᱭ ᱦᱤᱡᱩᱜ ᱠᱟᱱᱟ᱾ ᱪᱮᱫ ᱞᱮᱠᱟ ᱦᱟᱺᱰᱤ ᱧᱩ? ᱦᱮᱡ ᱧᱚᱜ ᱢᱮ᱾ ᱪᱮᱫ ᱞᱮᱠᱟ ᱦᱟᱺᱰᱤ ᱧᱩᱢ ᱦᱮᱡ ᱧᱚᱜ ᱠᱟᱱᱟ? ᱟᱨ ᱦᱮᱡ ᱜᱮ ᱵᱟᱢ, ᱦᱤᱨᱤ ᱜᱮ ᱵᱟᱢ ᱦᱤᱡᱩᱜ ᱠᱟᱱᱟ ᱱᱮᱛᱟᱨ ᱢᱟ᱾ ᱵᱟᱝ᱾ ᱦᱳᱭ, ᱟᱫᱚ ᱦᱟᱯᱮ ᱫᱟᱜ ᱞᱮ ᱫᱩᱞ ᱠᱟᱜᱼᱟ, ᱦᱟᱺᱰᱤ ᱠᱚᱜᱮ ᱧᱩ ᱛᱚᱨᱟᱭ ᱢᱮ᱾ ᱟᱪᱪᱷᱟ᱾ ᱛᱮᱦᱮᱧ ᱯᱟᱨᱟᱵᱽ ᱞᱮᱠᱟᱱ ᱫᱤᱱ ᱨᱮ᱾ ᱪᱮᱫ ᱮᱢ ᱢᱮᱱᱮᱫᱼᱟ? ᱵᱟᱝ, ᱦᱟᱺᱰᱤ ᱧᱩ ᱫᱚᱧ ᱵᱟᱹᱜᱤ ᱠᱮᱜᱼᱟ ᱱᱮᱛᱟᱨ ᱫᱚ᱾ ᱟᱫᱚ ᱪᱮᱫ ᱮᱢ ᱧᱩᱭᱮᱫᱼᱟ? ᱱᱮᱛᱟᱨ ᱫᱚ ᱵᱨᱟᱱᱰ ᱫᱷᱟᱨᱟ᱾ ᱪᱮᱫ? ᱨᱚᱢ ᱠᱚ᱾ ᱟᱪᱪᱷᱟ, ᱩᱱᱟᱹᱜ ᱟᱫᱚ ᱦᱳᱭ, ᱦᱚᱲ ᱦᱚᱸᱢ ᱵᱨᱟᱱᱰ ᱜᱮᱭᱟ ᱪᱮ, ᱵᱨᱟᱱᱰ ᱥᱮᱫ ᱜᱮᱢ ᱥᱮᱱᱚᱜᱼᱟ᱾ ᱦᱳᱭ, ᱵᱤᱡᱽᱱᱮᱥᱢᱮᱱ ᱪᱮ᱾ ᱟᱪᱪᱷᱟ᱾ ᱵᱤᱡᱽᱱᱮᱥᱢᱮᱱ, ᱟᱫᱚ ᱵᱨᱟᱱᱰ ᱫᱷᱟᱨᱟ ᱜᱮ ᱱᱮᱛᱟᱨ ᱧᱩ ᱦᱩᱭᱩᱜᱼᱟ᱾ ᱟᱪᱪᱷᱟ, ᱴᱷᱤᱠ ᱜᱮᱭᱟ᱾ ᱟᱫᱚ ᱞᱟᱹᱭ ᱢᱮ ᱟᱨ ᱠᱷᱚᱵᱚᱨ ᱠᱚ, ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱠᱷᱚᱵᱚᱨ ᱠᱚᱫᱚ ᱛᱮᱦᱮᱧ ᱩᱛᱟᱹᱨ ᱜᱮ ᱧᱟᱯᱟᱢ ᱦᱩᱭᱩᱜ ᱠᱟᱱᱟ ᱟᱹᱰᱤ ᱫᱤᱱ ᱯᱚᱨᱮ᱾ ᱦᱤᱨᱤ ᱜᱮ ᱵᱟᱢ ᱦᱤᱡᱩᱜ ᱠᱟᱱᱟ, ᱤᱧ ᱦᱤᱲᱤᱧ ᱠᱤᱫᱤᱧᱟᱢ ᱯᱟᱞᱮᱫ ᱤᱧ ᱢᱮᱱᱮᱫᱼᱟ᱾ ᱵᱟᱝ, ᱟᱫᱚ ᱚᱲᱟᱜ ᱦᱚᱸ ᱛᱟᱵᱚᱱ ᱥᱩᱯᱩᱨ ᱥᱩᱯᱩᱨ ᱢᱮᱱᱮᱫ, ᱴᱚᱞᱟ ᱦᱚᱸ ᱵᱷᱤᱲᱟᱹ ᱵᱷᱤᱲᱟᱹ᱾ ᱟᱫᱚ ᱛᱚᱯᱚᱞ ᱥᱟᱹᱜᱟᱹᱭ ᱪᱤᱠᱟᱹᱧ ᱛᱚᱯᱟᱜᱟ? ᱦᱮᱸ, ᱟᱞᱚᱢ ᱛᱚᱯᱟᱜᱟ᱾ ᱫᱷᱟᱹᱨᱛᱤ ᱯᱚᱥᱟᱜ ᱜᱚᱫᱚᱜ, ᱥᱮᱨᱢᱟ ᱞᱟᱸᱫᱩᱲ ᱜᱚᱫᱚᱜ, ᱮᱱᱨᱮᱦᱚᱸ ᱛᱚᱯᱚᱞ ᱥᱟᱹᱜᱟᱹᱭ ᱟᱞᱚᱢ ᱛᱚᱯᱟᱜᱟ᱾ ᱦᱳᱭ ᱪᱮ? ᱦᱳᱭ᱾ ᱦᱮᱸ, ᱴᱷᱤᱠ ᱜᱮᱭᱟ ᱛᱚᱵᱮ᱾ ᱟᱨ ᱵᱟᱠᱷᱟᱱ ᱮᱭᱳ, ᱢᱟᱥᱮ ᱱᱩᱭ ᱦᱟᱺᱰᱤ ᱮᱢ ᱧᱚᱜ ᱢᱤᱫ ᱜᱤᱞᱟᱹᱥ ᱜᱟᱱ᱾ ᱟᱹᱰᱤ ᱚᱱᱟ ᱵᱨᱟᱱᱰ ᱥᱮᱫ ᱮ ᱥᱮᱱᱚᱜ ᱠᱟᱱᱟ, ᱥᱟᱱᱛᱟᱲ ᱥᱚᱢᱟᱡᱽ ᱨᱮᱱᱟᱜ ᱵᱟᱹᱜᱤ ᱫᱟᱢ ᱦᱚᱸ᱾ ᱟᱹᱰᱤ ᱱᱟᱯᱟᱭᱮᱢ ᱧᱮᱞᱚᱜ ᱠᱟᱱ ᱫᱚ ᱥᱟᱹᱲᱤ ᱵᱟᱸᱫᱮ ᱠᱟᱛᱮᱫ᱾ ᱟᱫᱚ ᱠᱤᱨᱤᱧ ᱟᱠᱟᱫ ᱫᱤᱧ ᱫᱚ᱾ ᱦᱳᱭ, ᱛᱚᱵᱮ ᱢᱟ, ᱟᱨ ᱦᱟᱺᱰᱤ ᱠᱚᱢ ᱵᱚᱸᱜᱟ ᱠᱮᱜᱼᱟ ᱪᱮ ᱵᱟᱝ? ᱦᱟᱺᱰᱤ ᱫᱚ ᱵᱟᱵᱟ, ᱦᱟᱺᱰᱤ ᱫᱚ ᱱᱟᱦᱟᱜ ᱵᱟᱵᱟ᱾ ᱫᱷᱟᱣᱟ ᱟᱹᱜᱩ ᱠᱟᱛᱮ ᱱᱟᱜ ᱵᱚᱸᱜᱟᱭᱟ, ᱰᱟᱹᱨᱤ ᱟᱹᱜᱩ ᱠᱟᱛᱮ ᱱᱟᱜ ᱵᱚᱸᱜᱟᱭᱟ, ᱟᱹᱣᱨᱤᱧ ᱵᱚᱸᱜᱟᱭᱟ᱾ ᱚ ᱦᱚᱸ, ᱚᱱᱟ ᱫᱚ ᱵᱟᱵᱟ ᱜᱮ ᱵᱚᱸᱜᱟᱭᱟ ᱪᱮ? ᱦᱳᱭ᱾ ᱦᱳᱭ ᱛᱚ᱾ ᱵᱟᱵᱟ ᱟᱨ ᱡᱟᱶᱟᱭ ᱟᱫᱚ ᱢᱤᱫ ᱫᱷᱟᱣ ᱛᱮᱵᱚ ᱥᱚᱨᱦᱟᱜ ᱠᱟᱱ, ᱡᱟᱶᱟᱭ ᱛᱟᱠᱚ ᱢᱟ ᱵᱟᱠᱚ ᱦᱮᱡ ᱞᱮᱱᱟ᱾ ᱦᱳᱭ ᱛᱚ᱾ ᱦᱳᱭ᱾ ᱢᱤᱫ ᱫᱷᱟᱣ ᱛᱮ ᱥᱚᱨᱦᱟᱭ ᱫᱚ ᱟᱨ ᱚᱠᱟ ᱨᱮᱠᱚ ᱦᱤᱡᱩᱜᱼᱟ? ᱟᱠᱚ ᱦᱚᱸ ᱛᱚ ᱯᱟᱨᱟᱵᱽ ᱵᱟᱠᱚ ᱢᱟᱱᱟᱣᱮᱫᱼᱟ᱾ ᱦᱳᱭ᱾ ᱦᱳᱭ ᱛᱚ᱾ ᱦᱳᱭ᱾ ᱟᱫᱚ ᱢᱟ ᱪᱮᱫ ᱮᱢ ᱪᱤᱠᱟᱹᱭᱟ ᱱᱤᱛᱚᱜ? ᱱᱤᱛᱚᱜ ᱫᱚ ᱦᱟᱯᱮ ᱦᱟᱺᱰᱤ ᱜᱤᱧ ᱵᱚᱸᱜᱟᱭᱟ, ᱦᱟᱺᱰᱤ ᱯᱷᱩᱲᱩᱜ ᱤᱧ ᱵᱮᱱᱟᱣ᱾ ᱚ, ᱦᱟᱺᱰᱤ ᱯᱷᱩᱲᱩᱜ ᱮᱢ ᱵᱮᱱᱟᱣᱟ? ᱦᱳᱭ᱾ ᱵᱟᱵᱟ ᱫᱚ ᱢᱟ ᱛᱤᱨᱮ ᱦᱤᱡᱩᱜ ᱠᱟᱱᱟ? ᱡᱷᱟᱹᱞ ᱮᱱᱟ, ᱵᱟᱠᱷᱟᱡ ᱤᱧ ᱪᱟᱞᱟᱜᱼᱟ᱾ ᱥᱮᱫᱟᱭ ᱥᱮᱫᱟᱭ ᱫᱚ ᱛᱟᱵᱚᱱ ᱱᱮᱜᱼᱮ ᱱᱚᱰᱮ ᱜᱚᱲᱟ ᱛᱟᱦᱮᱸ ᱞᱮᱱᱟ ᱟᱞᱮᱭᱟᱜ ᱫᱚ, ᱰᱟᱹᱝᱨᱤ ᱜᱚᱲᱟ ᱱᱟᱦᱟᱜ᱾ ᱟᱨ ᱤᱱᱟᱹ ᱯᱚᱨᱮ ᱪᱮᱧᱡᱽ ᱠᱟᱛᱮ ᱱᱮᱜᱼᱮ ᱱᱚᱰᱮ ᱜᱚᱲᱟ ᱞᱮ ᱵᱮᱱᱟᱣ ᱞᱟᱜᱼᱟ ᱛᱟᱦᱮᱸᱫ, ᱱᱚᱣᱟ ᱯᱨᱚᱫᱷᱟᱱ ᱢᱚᱱᱛᱨᱤ ᱟᱣᱟᱥ ᱚᱲᱟᱜ ᱨᱮ᱾ ᱟᱫᱚ ᱚᱲᱟᱜ ᱞᱮ ᱵᱮᱱᱟᱣ ᱠᱮᱫ ᱠᱷᱟᱱ ᱱᱚᱰᱮ ᱫᱚ ᱜᱚᱲᱟ ᱫᱚ ᱪᱮᱧᱡᱽ ᱦᱩᱭᱱᱟ᱾ ᱟᱨ ᱱᱤᱛᱚᱜ ᱫᱚ ᱱᱟᱦᱟᱜ ᱜᱚᱲᱟ ᱫᱚ ᱱᱮᱜᱼᱮ ᱱᱚᱰᱮ᱾ ᱰᱟᱹᱝᱨᱤ ᱠᱚᱦᱚᱸ ᱱᱮᱛᱟᱨ ᱢᱟ ᱵᱟᱠᱚ ᱟᱹᱥᱩᱞᱮᱫ ᱠᱚᱫᱚ ᱚᱲᱟᱜ ᱠᱚᱨᱮ ᱦᱚᱸ, ᱟᱞᱮ ᱦᱚᱸᱞᱮ ᱠᱚᱢ ᱤᱫᱤ ᱠᱮᱫ ᱠᱚᱣᱟ ᱰᱟᱹᱝᱨᱤ ᱦᱚᱸ᱾ ᱟᱫᱚ ᱱᱮᱜᱼᱮ ᱱᱚᱰᱮ ᱞᱮ ᱜᱚᱲᱟ ᱜᱚᱫ ᱟᱠᱟᱜᱼᱟ, ᱱᱚᱰᱮ ᱯᱩᱨᱟᱹ ᱥᱟᱫᱟ ᱥᱤᱢᱯᱩᱞ ᱜᱮ᱾ ᱟᱨ ᱪᱮᱫ ᱮᱢ ᱵᱮᱱᱟᱣᱮᱫ? ᱯᱷᱩᱲᱩᱜ? ᱚ, ᱱᱚᱰᱮ ᱜᱮ ᱱᱟᱦᱟᱜ ᱵᱚᱸᱜᱟ ᱦᱩᱭᱩᱜᱼᱟ ᱪᱮ? ᱜᱚᱲᱟ ᱵᱚᱸᱜᱟ ᱫᱚ? ᱟᱨ ᱱᱩᱠᱩ ᱛᱟᱵᱚᱱ ᱦᱟᱸᱜ ᱰᱟᱹᱝᱨᱤ ᱛᱟᱞᱮ ᱠᱚ ᱥᱮᱴᱮᱨ ᱜᱚᱫ ᱮᱱᱟ, ᱵᱟᱵᱟᱭ ᱞᱟᱜᱟ ᱟᱹᱜᱩ ᱠᱮᱫ ᱠᱚᱣᱟ᱾ ᱮ ᱵᱟ, ᱫᱷᱟᱣᱟᱢ ᱯᱮᱴᱮᱨ ᱦᱩᱭ ᱠᱮᱜᱼᱟ? ᱦᱚᱸ, ᱯᱮᱴᱮᱨ ᱦᱩᱭ ᱠᱮᱜᱼᱟᱹᱧ᱾ ᱟᱨ ᱱᱤᱛᱚᱜ ᱫᱚᱢ ᱡᱤᱭᱟᱹᱲ ᱜᱮᱭᱟ ᱛᱚ? ᱦᱚᱸ, ᱡᱤᱭᱟᱹᱲ᱾ ᱦᱚᱞᱟᱱᱟᱜ ᱚᱱᱟ ᱜᱟᱹᱭ ᱫᱟᱬᱟ ᱩᱸᱫᱷᱤ ᱠᱚ ᱪᱟᱵᱟᱭᱮᱱᱟ ᱛᱚ? ᱚᱱᱟ ᱪᱟᱵᱟᱭᱮᱱᱟ᱾ ᱚ ᱦᱚᱸ᱾ ᱟᱪᱪᱷᱟ, ᱴᱷᱤᱠ ᱜᱮᱭᱟ ᱢᱟ᱾ ᱪᱮᱫ ᱮᱢ ᱪᱤᱠᱟᱹᱭᱮᱫᱼᱟ? ᱮ ᱵᱟ, ᱱᱚᱣᱟ ᱫᱷᱟᱣᱟᱭ ᱯᱮᱴᱮᱨ ᱠᱟᱱ, ᱚᱸᱰᱮ ᱰᱟᱹᱨᱤ ᱵᱚ ᱟᱲᱟᱜ ᱠᱟᱱ ᱱᱤᱛᱚᱜ᱾ ᱚ ᱦᱚᱸ᱾ ᱟᱨ ᱪᱩᱢᱟᱹᱲᱟ ᱱᱟᱦᱟᱜ ᱜᱟᱹᱭ ᱠᱚ᱾ ᱯᱮᱴᱮᱨ ᱦᱩᱭ ᱠᱮᱜᱼᱟᱢ ᱪᱮ ᱟᱨᱦᱚᱸ ᱫᱚᱨᱠᱟᱨᱚᱜᱼᱟ ᱫᱷᱟᱣᱟ? ᱦᱮᱸ ᱵᱟ? ᱦᱚᱸ, ᱯᱮᱴᱮᱨ ᱦᱩᱭᱱᱟ, ᱱᱤᱱᱟᱹᱜ ᱠᱷᱟᱱ᱾ ᱱᱤᱱᱟᱹᱜ ᱠᱷᱟᱱ ᱜᱮ ᱛᱚ? ᱯᱩᱱᱭᱟᱹ ᱜᱮ᱾ ᱯᱩᱱᱭᱟᱹ ᱜᱮ? ᱯᱩᱱᱭᱟᱹ᱾ ᱟᱪᱪᱷᱟ᱾ ᱵᱟᱨᱭᱟ ᱰᱟᱹᱨᱤ ᱜᱮ? ᱦᱳᱭ᱾ ᱟᱪᱪᱷᱟ, ᱴᱷᱤᱠ ᱜᱮᱭᱟ ᱢᱟ᱾ ᱤᱧᱟᱹᱜ ᱞᱟᱥᱴ ᱰᱤᱥᱤᱥᱚᱱ ᱫᱚ ᱛᱟᱵᱚᱱ ᱧᱟᱢ ᱦᱩᱭᱱᱟ ᱱᱟᱦᱟᱜ᱾ ᱛᱮᱦᱮᱧᱟᱜ ᱥᱟᱹᱨᱫᱤ ᱜᱷᱟᱢᱟᱜᱷᱩᱲ ᱵᱮᱲᱟ ᱫᱚ ᱱᱟᱦᱟᱜ ᱡᱟᱦᱟᱸ ᱦᱩᱭᱩᱜ ᱠᱟᱛᱷᱟ, ᱚᱱᱟ ᱫᱚ ᱵᱟᱝ ᱦᱩᱭᱩᱜᱼᱟ ᱛᱟᱵᱚᱱ᱾ ᱟᱨ ᱱᱟᱥᱮᱱᱟᱜ ᱚᱲᱟᱜ ᱠᱚᱨᱮ ᱜᱮ ᱱᱟᱦᱟᱜ ᱵᱚᱸᱜᱟ ᱵᱩᱨᱩ ᱵᱟᱲᱟ ᱫᱚ ᱦᱩᱭᱩᱜᱼᱟ᱾ ᱟᱨ ᱠᱩᱞᱦᱤ ᱨᱮᱦᱚᱸ ᱱᱟᱦᱟᱜ ᱚᱱᱠᱟ ᱠᱷᱩᱱᱴᱟᱹᱣ ᱵᱟᱠᱷᱨᱟ ᱫᱚ ᱱᱟᱦᱟᱜ ᱵᱟᱠᱚ ᱞᱟᱦᱟ ᱠᱟᱜᱼᱟ᱾ ᱮᱱᱠᱷᱟᱱ ᱱᱮᱥ ᱫᱚ ᱱᱟᱦᱟᱜ ᱠᱷᱩᱱᱴᱟᱹᱣ ᱫᱚ ᱱᱟᱦᱟᱜ ᱵᱟᱭ ᱦᱩᱭᱩᱜᱼᱟ ᱟᱞᱮ ᱟᱹᱛᱩ ᱨᱮᱫᱚ ᱛᱟᱵᱚᱱ᱾ ᱢᱟᱲᱟᱝ ᱥᱮᱨᱢᱟ ᱫᱚ ᱦᱩᱭᱱᱟ, ᱱᱮᱥ ᱫᱚ ᱱᱟᱦᱟᱜ ᱵᱟᱭ ᱦᱩᱭᱩᱜᱼᱟ᱾ ᱟᱨ ᱠᱟᱞᱚᱢ ᱫᱚ ᱱᱟᱦᱟᱜ ᱞᱮ ᱢᱟᱜ ᱢᱚᱬᱮᱜᱼᱟ, ᱥᱟᱹᱨᱤ ᱥᱚᱨᱦᱟᱭ ᱦᱩᱭᱩᱜᱼᱟ᱾ ᱠᱟᱞᱚᱢ ᱫᱚ ᱱᱟᱦᱟᱜ ᱟᱹᱰᱤ ᱨᱟᱹᱥᱠᱟᱹ, ᱟᱹᱰᱤ ᱜᱷᱟᱢᱟᱜᱷᱩᱲ ᱦᱩᱭᱩᱜᱼᱟ᱾ ᱟᱫᱚ ᱱᱟᱥᱮᱱᱟᱜ ᱟᱹᱛᱩ ᱠᱚᱨᱮ ᱦᱚᱸ ᱯᱨᱚᱵᱞᱮᱢ ᱫᱷᱟᱨᱟ ᱦᱩᱭ ᱧᱚᱜ ᱟᱠᱟᱱᱟ ᱱᱟᱥᱮᱱᱟᱜ ᱚᱱᱠᱟ ᱵᱚᱸᱜᱟ ᱵᱩᱨᱩ ᱠᱚ᱾ ᱟᱫᱚ ᱚᱱᱟ ᱦᱤᱥᱟᱹᱵ ᱛᱮ ᱱᱟᱦᱟᱜ ᱱᱮᱥ ᱫᱚ ᱵᱟᱝ ᱠᱷᱩᱱᱴᱟᱹᱣ ᱦᱩᱭᱩᱜ ᱠᱟᱱᱟ ᱱᱟᱦᱟᱜ, ᱰᱤᱥᱟᱭᱤᱰ ᱧᱟᱢ ᱮᱱᱟ᱾ ᱟᱫᱚ ᱱᱤᱛᱚᱜ ᱚᱲᱟᱜ ᱠᱚᱨᱮ ᱢᱟ ᱱᱟᱦᱟᱜ ᱵᱚᱸᱜᱟ ᱵᱩᱨᱩ ᱢᱟ ᱦᱩᱭᱩᱜ ᱜᱮᱭᱟ, ᱟᱫᱚ ᱵᱚᱸᱜᱟ ᱵᱩᱨᱩ ᱱᱮᱰᱮ ᱜᱮ ᱵᱚᱸᱜᱟ ᱵᱩᱨᱩ ᱵᱟᱪᱤᱭᱟ? ᱜᱚᱲᱟ ᱨᱮ᱾ ᱟᱪᱪᱷᱟ᱾ ᱦᱳᱭ, ᱟᱫᱚ ᱫᱷᱟᱣᱟ ᱠᱚ ᱯᱮᱴᱮᱨ ᱠᱟᱛᱮ ᱱᱟᱦᱟᱜ ᱱᱤᱛᱚᱜ ᱜᱚᱲᱟ ᱨᱮ ᱵᱚᱸᱜᱟ ᱵᱩᱨᱩ ᱵᱟᱲᱟ ᱦᱩᱭᱩᱜᱼᱟ᱾ ᱟᱨ ᱚᱱᱮ ᱚᱱᱠᱟ ᱛᱟᱵᱚᱱ ᱫᱩᱠ ᱨᱮᱱᱟᱜ ᱠᱟᱛᱷᱟ, ᱱᱮᱥᱟᱜ ᱥᱟᱹᱜᱩᱱ ᱥᱚᱨᱦᱟᱭ ᱯᱟᱨᱟᱵᱽ ᱨᱮᱫᱚ ᱠᱷᱩᱱᱴᱟᱹᱣ ᱠᱚᱫᱚ ᱵᱟᱝ ᱦᱩᱭᱩᱜ ᱠᱟᱱᱟ᱾ ᱟᱫᱚ ᱮᱱᱨᱮᱦᱚᱸ ᱠᱤᱪᱷᱤ ᱜᱷᱟᱢᱟᱜᱷᱩᱲ ᱫᱚ ᱟᱹᱰᱤ ᱜᱮ ᱜᱷᱟᱢᱟᱜᱷᱩᱲ ᱦᱩᱭᱱᱟ, ᱟᱫᱚ ᱠᱷᱩᱱᱴᱟᱹᱣ ᱠᱚᱜᱮ ᱱᱟᱦᱟᱜ ᱵᱟᱝ ᱦᱩᱭᱩᱜ ᱠᱟᱱᱟ ᱛᱟᱵᱚᱱ᱾ ᱚᱱᱟᱜᱮ ᱱᱟᱥᱮᱱᱟᱜ ᱫᱩᱠ ᱫᱷᱟᱨᱟ ᱵᱩᱡᱷᱟᱹᱜ ᱠᱟᱱᱟ᱾ ᱟᱫᱚ ᱠᱟᱞᱚᱢ ᱜᱮ ᱱᱟᱦᱟᱜ ᱥᱟᱹᱨᱤ ᱥᱚᱨᱦᱟᱭ ᱜᱮ ᱱᱟᱦᱟᱜ ᱵᱚᱱ ᱧᱮᱞᱟ, ᱠᱟᱞᱚᱢ ᱜᱮ ᱪᱮᱫ ᱞᱮᱠᱟ ᱠᱷᱩᱱᱴᱟᱹᱣ ᱠᱚᱣᱟ ᱪᱮᱞᱮ ᱵᱟᱝᱟ᱾ ᱟᱫᱚ ᱮᱠ ᱵᱚᱨᱥᱚ ᱫᱤᱱ ᱛᱟᱺᱜᱤ ᱦᱩᱭᱩᱜᱼᱟ ᱛᱟᱵᱚᱱ ᱱᱤᱛᱚᱜ ᱫᱚ ᱱᱟᱦᱟᱜ᱾ ᱨᱟᱹᱜᱤ ᱜᱮᱭᱟ ᱱᱩᱭ ᱰᱟᱹᱝᱨᱤ ᱫᱚ᱾ ᱨᱟᱹᱜᱤ ᱜᱮ᱾ ᱩᱱᱤ ᱟᱨᱟᱜᱤᱡ ᱡᱟᱹᱥᱛᱤ ᱨᱟᱹᱜᱤᱭᱟ᱾ ᱦᱳᱭ, ᱤᱧ ᱦᱚᱸ᱾ ᱨᱟᱹᱜᱤ ᱜᱮᱠᱤᱱ ᱵᱟᱱᱟᱨ ᱜᱮ ᱱᱩᱠᱤᱱ᱾ ᱚ ᱦᱚᱸ᱾ ᱢᱮᱱᱮᱫᱼᱟ, ᱪᱮᱫ ᱪᱚᱠᱚ ᱞᱟᱜᱟᱣᱟᱫ ᱛᱤᱧᱟ, ᱢᱮᱱᱮᱫᱼᱟ᱾ ᱦᱳᱭ, ᱴᱟᱴᱠᱟ ᱤᱭᱟᱹ᱾ ᱴᱟᱴᱠᱟ ᱜᱮ᱾ ᱛᱮᱦᱮᱧᱟᱜ ᱡᱟᱦᱟᱸ ᱛᱤᱱᱟᱹᱜ ᱠᱟᱹᱢᱤ ᱦᱚᱨᱟ ᱠᱟᱹᱢᱤ ᱛᱟᱦᱮᱸ ᱞᱮᱱᱟ ᱛᱟᱵᱚᱱ, ᱡᱚᱛᱚ ᱪᱷᱤᱸᱰᱟᱹᱣ ᱜᱚᱫ ᱮᱱᱟ᱾ ᱟᱨ ᱩᱲᱤᱭᱟᱹ ᱢᱮᱱ ᱠᱟᱛᱷᱟ ᱛᱮ ᱚᱱᱮ ᱠᱚ ᱢᱮᱱᱟ, ᱢᱟ ᱥᱮᱞᱮ ᱯᱚᱨᱚᱵᱽ, ᱵᱟᱠᱷᱟᱱ ᱢᱟ ᱯᱟᱨᱟᱵᱽ ᱞᱮᱠᱟ ᱵᱟᱭ ᱵᱩᱡᱷᱟᱹᱜᱼᱟ᱾ ᱟᱨ ᱡᱤᱞ ᱵᱟᱠᱷᱟᱱ ᱫᱚ ᱱᱟᱦᱟᱜ ᱯᱟᱨᱟᱵᱽ ᱞᱮᱠᱟ ᱦᱚᱸ ᱵᱟᱭ ᱵᱩᱡᱷᱟᱹᱜ ᱜᱮᱭᱟ ᱛᱟᱵᱚᱱ, ᱚᱱᱟ ᱢᱟ ᱥᱟᱹᱨᱤ ᱠᱟᱛᱷᱟ᱾ ᱟᱨ ᱚᱲᱟᱜ ᱨᱮ ᱡᱟᱦᱟᱸ ᱛᱤᱱᱟᱹᱜ ᱥᱤᱢ ᱠᱚ ᱛᱟᱦᱮᱸ ᱞᱮᱱᱟ, ᱡᱚᱛᱚ ᱠᱚ ᱜᱚᱡ ᱪᱟᱵᱟ ᱟᱠᱟᱱᱟ᱾ ᱟᱫᱚ ᱱᱤᱛᱚᱜ ᱡᱤᱞ ᱠᱤᱨᱤᱧ ᱤᱧ ᱥᱮᱱᱚᱜᱼᱟ ᱛᱟᱵᱚᱱ, ᱟᱹᱰᱤ ᱞᱮᱴ ᱨᱤᱧ ᱥᱮᱱᱚᱜ ᱠᱟᱱᱟ᱾ ᱱᱤᱛᱚᱜ ᱛᱮᱫᱚ ᱦᱩᱱᱟᱹᱝ ᱤᱥᱤᱱ ᱫᱚᱨᱠᱟᱨ ᱛᱟᱦᱮᱸ ᱞᱮᱱᱟ, ᱵᱟᱪᱮ? ᱛᱤᱱᱟᱹᱜ ᱠᱤᱞᱳᱧ ᱟᱹᱜᱩᱭᱟ? 1 ᱠᱤᱞᱳ ᱪᱮ 2 ᱠᱤᱞᱳ? ᱦᱚᱲ ᱦᱚᱸᱵᱚ ᱠᱚᱢ ᱜᱮᱫᱚ ᱵᱟ᱾ ᱟᱨ ᱵᱟ, ᱪᱮᱫ ᱞᱮᱠᱟ? ᱦᱟᱺᱰᱤ ᱧᱩ ᱯᱩᱨᱟᱹᱢ ᱪᱷᱩᱴᱟᱹᱣ ᱠᱟᱱᱟ? ᱟᱪᱪᱷᱟ, ᱴᱷᱤᱠ ᱜᱮᱭᱟ, ᱢᱟ ᱧᱩᱭ ᱢᱮ, ᱵᱟᱹᱧ ᱰᱤᱥᱴᱟᱵ ᱢᱮᱭᱟ᱾ ᱢᱤᱫ ᱵᱟᱨ ᱜᱤᱞᱟᱹᱥ ᱡᱟᱦᱟᱸ ᱜᱮ ᱛᱮᱦᱮᱧ ᱯᱟᱨᱟᱵᱽ ᱞᱮᱠᱟᱱ ᱫᱤᱱ ᱨᱮ ᱤᱱᱟᱹᱜ ᱢᱟ ᱧᱩ ᱢᱟ ᱦᱩᱭᱩᱜ ᱜᱮᱭᱟ᱾ ᱟᱫᱚ ᱴᱷᱤᱠ ᱜᱮᱭᱟ ᱛᱟᱵᱚᱱ, ᱡᱤᱞ ᱟᱹᱜᱩ ᱜᱮ ᱱᱤᱛᱚᱜ ᱟᱞᱮ ᱠᱟᱫᱚᱬᱮ ᱪᱷᱚᱠ ᱤᱧ ᱥᱮᱱᱚᱜᱼᱟ ᱱᱤᱛᱚᱜ ᱫᱚ᱾ ᱟᱹᱰᱤ ᱫᱩᱠ ᱥᱟᱶᱛᱮ ᱛᱟᱵᱚᱱ ᱠᱟᱫᱚᱬᱮ ᱟᱞᱮ ᱟᱹᱛᱩ ᱪᱷᱚᱠᱚ ᱠᱷᱚᱱᱟᱜ ᱚᱲᱟᱜ ᱥᱮᱴᱮᱨ ᱦᱩᱭᱱᱟ᱾ ᱟᱨ ᱡᱤᱞ ᱵᱟᱹᱧ ᱧᱟᱢ ᱞᱮᱫᱟ ᱛᱟᱵᱚᱱ, ᱟᱹᱰᱤ ᱫᱩᱠ ᱨᱮᱱᱟᱜ ᱠᱟᱛᱷᱟ᱾ ᱛᱮᱦᱮᱧ ᱫᱚ ᱯᱟᱨᱟᱵᱽ ᱫᱚ ᱱᱟᱦᱟᱜ ᱵᱚᱭᱞᱚᱨ ᱡᱤᱞ ᱜᱤᱧ ᱟᱹᱜᱩ ᱠᱮᱜᱼᱟ ᱟᱹᱜᱩ ᱫᱚ, ᱟᱫᱚ ᱵᱚᱭᱞᱚᱨ ᱡᱤᱞ ᱢᱟ ᱤᱧ ᱢᱟ ᱵᱟᱹᱧ ᱡᱚᱢᱟ ᱛᱟᱵᱚᱱ᱾ ᱟᱫᱚ ᱚᱲᱟᱜ ᱨᱮ ᱛᱟᱵᱚᱱ ᱢᱤᱫᱴᱟᱜ ᱥᱤᱢ ᱢᱮᱱᱟᱭᱟ ᱱᱟᱦᱟᱜ, ᱩᱱᱤ ᱥᱤᱢ ᱢᱟᱛᱨᱚ ᱢᱤᱫᱴᱟᱜ ᱜᱮ ᱱᱟᱦᱟᱜ ᱢᱮᱱᱟᱭᱟ, ᱩᱱᱤ ᱥᱤᱢ ᱜᱮ ᱱᱟᱦᱟᱜ ᱛᱮᱦᱮᱧ ᱜᱚᱡ ᱦᱩᱭᱩᱜᱼᱟ ᱛᱟᱵᱚᱱ᱾ ᱟᱨ ᱥᱤᱢ ᱠᱚᱫᱚ ᱯᱩᱨᱟᱹ ᱪᱟᱵᱟ ᱩᱛᱟᱹᱨ ᱱᱟᱠᱚ᱾ ᱟᱨ ᱯᱩᱨᱟᱹ ᱚᱱᱟ ᱫᱮᱥᱤ ᱥᱤᱢ ᱡᱤᱞ ᱫᱚ ᱛᱟᱵᱚᱱ ᱯᱩᱨᱟᱹ ᱟᱞᱮ ᱠᱟᱫᱚᱬᱮ ᱪᱷᱚᱠᱚ ᱵᱚᱫᱽᱲᱟ ᱦᱚᱸᱧ ᱥᱮᱱ ᱞᱮᱱᱟ, ᱵᱚᱫᱽᱲᱟ ᱨᱮᱦᱚᱸ ᱵᱟᱹᱪᱩᱜᱼᱟ᱾ ᱟᱹᱰᱤ ᱫᱩᱠ ᱨᱮᱱᱟᱜ ᱠᱟᱛᱷᱟ ᱛᱟᱵᱚᱱ, ᱵᱟᱹᱧ ᱧᱟᱢ ᱫᱟᱲᱮᱭᱟᱫᱼᱟ᱾ ᱟᱨ ᱪᱩᱢᱟᱹᱲᱟ ᱵᱟᱞᱟ ᱠᱚ ᱦᱮᱡ ᱟᱠᱟᱱᱟ ᱱᱚᱣᱟ᱾ ᱦᱮᱸ, ᱵᱮᱥ ᱴᱷᱤᱠ ᱥᱮᱨᱮᱧ ᱯᱮ ᱢᱟ᱾ ᱪᱩᱢᱟᱹᱲᱟ ᱵᱟᱞᱟ ᱠᱚ ᱦᱮᱡ ᱟᱠᱟᱱᱟ ᱱᱟᱦᱟᱜ, ᱟᱨ ᱠᱷᱩᱱᱴᱟᱹᱣ ᱠᱚᱦᱚᱸ ᱵᱟᱭ ᱦᱩᱭ ᱞᱮᱱᱟ, ᱨᱟᱹᱥᱠᱟᱹ ᱢᱟ ᱟᱹᱰᱤ ᱫᱩᱠ ᱜᱮ᱾ ᱟᱫᱚ ᱠᱤᱪᱷᱤ ᱤᱱᱟᱹᱜ ᱢᱟ ᱥᱮᱨᱮᱧ ᱯᱮ᱾ ᱯᱩᱨᱟᱹ ᱠᱚᱰᱨᱟ ᱥᱮᱨᱮᱧ ᱯᱮ, ᱰᱤᱥᱯᱞᱮ ᱠᱚᱛᱮᱧ ᱯᱚᱥᱟᱜ ᱩᱛᱟᱹᱨ ᱜᱚᱫᱚᱜ ᱢᱟ᱾ ᱢᱟ, ᱟᱣᱟᱡᱽ ᱯᱮ ᱠᱚᱢᱮᱜᱼᱟ ᱠᱟᱹᱴᱤᱡ, ᱡᱩᱛ ᱫᱷᱟᱨᱟ ᱧᱚᱜ ᱯᱮ, ᱟᱹᱰᱤ ᱠᱚᱢ ᱯᱮ ᱥᱮᱨᱮᱧᱮᱫ ᱫᱚ᱾ ᱟᱨ ᱱᱚᱜᱼᱚᱭ ᱱᱚᱝᱠᱟ ᱛᱟᱵᱚᱱ ᱯᱤᱴᱷᱟᱹ ᱠᱚ ᱤᱥᱤᱱ ᱵᱟᱲᱟ ᱦᱩᱭᱱᱟ᱾ ᱟᱨ ᱱᱚᱣᱟ ᱫᱚ ᱫᱮᱥᱤ ᱥᱤᱢ ᱡᱤᱞ ᱯᱤᱴᱷᱟᱹ ᱠᱟᱱᱟ ᱛᱟᱵᱚᱱ, ᱤᱧ ᱢᱟ ᱵᱚᱭᱞᱟᱨ ᱡᱤᱞ ᱢᱟ ᱵᱟᱹᱧ ᱡᱚᱢᱟ᱾ ᱟᱨ ᱫᱮᱥᱤ ᱥᱤᱢ ᱡᱤᱞ ᱫᱚ ᱵᱟᱹᱧ ᱧᱟᱢ ᱞᱮᱫ ᱜᱮᱭᱟ ᱛᱟᱵᱚᱱ ᱫᱚᱠᱟᱱ ᱨᱮᱢᱟ, ᱟᱫᱚ ᱚᱲᱟᱜ ᱨᱮ ᱢᱟᱛᱨᱚ ᱢᱤᱫᱴᱟᱝ ᱥᱤᱢ ᱜᱮ ᱥᱟᱨᱮᱡ ᱞᱮᱱᱟ, ᱩᱱᱤ ᱥᱤᱢ ᱜᱮᱞᱮ ᱜᱚᱡ ᱠᱮᱫᱮᱭᱟ ᱛᱮᱦᱮᱧ᱾ ᱟᱨ ᱚᱱᱟ ᱡᱤᱞ ᱯᱤᱴᱷᱟᱹ ᱠᱟᱱᱟ ᱱᱟᱜ ᱱᱚᱣᱟ ᱫᱚ᱾ ᱡᱟᱦᱟᱱᱟᱜ ᱫᱚ ᱡᱟᱦᱟᱱᱟᱜ ᱜᱮ ᱛᱟᱵᱚᱱ, ᱯᱟᱨᱟᱵᱽ ᱠᱚᱫᱚ ᱟᱹᱰᱤ ᱢᱚᱡᱽ ᱛᱮᱜᱮᱞᱮ ᱢᱟᱱᱟᱣ ᱠᱮᱜᱼᱟ, ᱟᱹᱰᱤ ᱱᱟᱯᱟᱭ ᱛᱮᱜᱮ᱾ ᱟᱨ ᱟᱞᱮ ᱴᱷᱮᱱ ᱢᱟ ᱯᱟᱨᱟᱵᱽ ᱢᱟ ᱱᱟᱯᱟᱭ ᱛᱮᱜᱮ ᱯᱟᱨᱚᱢᱚᱜᱼᱟ, ᱚᱱᱟ ᱢᱟ ᱵᱟᱰᱟᱭ ᱠᱟᱛᱷᱟ ᱜᱮ ᱛᱟᱵᱚᱱ᱾ ᱟᱫᱚ ᱟᱯᱮ ᱥᱮᱫ ᱠᱚᱜᱮ ᱪᱮᱫ ᱞᱮᱠᱟ ᱯᱮ ᱢᱟᱱᱟᱣ ᱠᱮᱜᱼᱟ ᱯᱟᱨᱟᱵᱽ ᱠᱚ ᱛᱟᱦᱮᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮ ᱞᱟᱹᱭ ᱯᱮ ᱛᱟᱵᱚᱱ᱾ ᱟᱨ ᱱᱮᱥᱟᱜ 2023 ᱥᱚᱦᱨᱟᱭ ᱯᱟᱨᱟᱵᱽ ᱫᱚ ᱛᱮᱦᱮᱧ ᱱᱟᱦᱟᱜ ᱢᱩᱪᱟᱹᱫ ᱟᱲᱟᱜᱮᱫ ᱠᱚᱣᱟᱞᱮ, ᱜᱟᱯᱟ ᱡᱟᱡᱽᱞᱮ ᱟᱨ ᱪᱟᱵᱟ᱾ ᱟᱨ ᱱᱮᱠᱥᱴ ᱠᱟᱞᱚᱢ ᱫᱚ ᱱᱟᱦᱟᱜ ᱟᱹᱰᱤ ᱜᱷᱟᱢᱟᱜᱷᱳᱲ ᱦᱩᱭᱩᱜᱼᱟ, ᱪᱮᱫᱟᱜ ᱥᱮ ᱠᱟᱞᱚᱢ ᱫᱚ ᱱᱟᱦᱟᱜ ᱢᱟᱜ ᱢᱚᱬᱮᱜ ᱠᱟᱱᱟᱞᱮ, ᱥᱟᱹᱨᱤ ᱥᱚᱦᱨᱟᱭ ᱱᱟᱦᱟᱜ ᱦᱩᱭᱩᱜᱼᱟ ᱛᱟᱵᱚᱱ᱾ ᱟᱫᱚ ᱚᱱᱮ ᱚᱱᱠᱟ ᱛᱟᱵᱚᱱ ᱵᱷᱤᱰᱤᱭᱳ ᱦᱚᱸ ᱡᱟᱹᱥᱛᱤ ᱞᱚᱢᱵᱟᱜ ᱠᱟᱱᱟ᱾ ᱟᱨ ᱱᱤᱛᱚᱜ ᱢᱟ ᱱᱟᱦᱟᱜ ᱛᱮᱦᱮᱧ ᱢᱟ ᱠᱷᱩᱱᱴᱟᱹᱣ ᱠᱚᱢᱟ ᱵᱟᱝ ᱦᱩᱭ ᱫᱟᱲᱮᱭᱟᱜᱼᱟ, ᱚᱱᱟ ᱢᱟ ᱫᱩᱠ ᱨᱮᱱᱟᱜ ᱠᱟᱛᱷᱟ ᱜᱮ᱾ ᱟᱫᱚ ᱪᱮᱛᱟᱱ ᱴᱚᱞᱟ ᱥᱮᱫ ᱱᱤᱛᱚᱜ ᱛᱩᱢᱫᱟᱜ ᱯᱩᱨᱟᱹ ᱥᱟᱰᱮ ᱠᱟᱱᱟ, ᱮᱱᱮᱡ ᱠᱚ ᱱᱟᱦᱟᱜ ᱞᱟᱜᱽᱲᱮ ᱠᱚ ᱮᱱᱮᱡᱼᱟ᱾ ᱟᱫᱚ ᱤᱧ ᱫᱚ ᱵᱟᱹᱧ ᱥᱮᱱᱚᱜᱼᱟ ᱯᱟᱞᱮᱱ᱾ ᱟᱫᱚ ᱯᱤᱴᱷᱟᱹ ᱠᱚᱜᱮ ᱡᱚᱢ ᱵᱟᱲᱟ ᱦᱩᱭᱱᱟ, ᱠᱤᱪᱷᱩ ᱜᱷᱟᱹᱲᱤᱡ ᱯᱚᱨᱮ ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱛᱟᱵᱚᱱ᱾ ᱟᱫᱚ ᱵᱷᱤᱰᱤᱭᱳ ᱦᱚᱸ ᱡᱟᱹᱥᱛᱤ ᱞᱚᱢᱵᱟᱜ ᱠᱟᱱᱟ, ᱡᱟᱹᱥᱛᱤ ᱫᱚ ᱵᱟᱹᱧ ᱫᱮᱠᱷᱟᱣ ᱯᱮ ᱠᱟᱱᱟ᱾ ᱟᱫᱚ ᱛᱮᱦᱮᱧᱟᱜ ᱱᱚᱣᱟ ᱥᱚᱦᱨᱟᱭ 2023 ᱨᱮᱱᱟᱜ ᱥᱚᱦᱨᱟᱭ ᱫᱚ ᱱᱚᱰᱮ ᱜᱤᱧ ᱢᱩᱪᱟᱹᱫ ᱠᱟᱜ ᱤᱧ ᱢᱮᱱᱮᱫᱼᱟ ᱦᱩᱱᱟᱹᱝ᱾ ᱟᱫᱚ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱢᱟ ᱢᱩᱪᱟᱹᱫ ᱨᱮ ᱟᱨᱦᱚᱸ ᱤᱧ ᱯᱟᱦᱴᱟ ᱥᱮᱫ ᱠᱷᱚᱱᱟᱜ ᱡᱚᱦᱟᱨ᱾